ᱡᱚᱛᱚ ᱠᱚᱜᱮ ᱟᱞᱮ ᱯᱟᱥᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱱᱤᱛᱚᱜ ᱱᱟᱦᱟᱜ ᱵᱤᱴᱤ ᱵᱚᱱ ᱟᱹᱜᱩ ᱠᱮᱫᱮᱭᱟ ᱥᱠᱩᱞ ᱠᱷᱚᱱ, ᱟᱨ ᱟᱹᱜᱩ ᱠᱟᱛᱮᱫ ᱚᱱᱛᱮ ᱛᱟᱨᱟ ᱜᱮ ᱵᱟᱹᱫᱽ ᱥᱮᱫ ᱵᱚᱱ ᱦᱮᱡ ᱟᱠᱟᱱᱟ᱾ ᱵᱟᱹᱦᱩ ᱟᱨ ᱟᱭᱳ ᱛᱟᱹᱠᱤᱱ ᱫᱚ ᱢᱟᱲᱟᱝ ᱨᱮᱠᱤᱱ ᱦᱮᱡ ᱟᱠᱟᱱᱟ, ᱛᱚᱞᱟ ᱛᱩᱫ ᱠᱤᱱ ᱮᱦᱚᱵ ᱩᱛᱟᱹᱨ ᱠᱟᱜᱼᱟ᱾ ᱟᱨ ᱟᱵᱚ ᱫᱚ ᱱᱟᱦᱟᱜ ᱛᱟᱭᱱᱚᱢ ᱛᱟᱭᱱᱚᱢ ᱛᱮᱵᱚᱱ ᱦᱤᱡᱩᱜ ᱠᱟᱱᱟ᱾ ᱵᱤᱴᱤ ᱵᱚᱱ ᱟᱹᱜᱩ ᱠᱮᱫᱮᱭᱟ, ᱤᱱᱟᱹ ᱯᱚᱨᱮ ᱱᱚᱛᱮ ᱵᱚᱱ ᱦᱮᱡ ᱮᱱᱟ᱾ ᱦᱩᱰᱤᱧᱤᱡ ᱵᱟᱹᱵᱩ ᱟᱨ ᱵᱟᱹᱦᱩ, ᱩᱱᱠᱤᱱ ᱫᱚ ᱱᱟᱦᱟᱜ ᱟᱨ ᱢᱤᱫ ᱴᱷᱮᱱ ᱠᱤᱱ ᱪᱟᱞᱟᱣ ᱠᱟᱱᱟ᱾ ᱡᱚᱛᱚ ᱦᱚᱲ ᱱᱟᱦᱟᱜ ᱵᱚᱱ ᱰᱤᱵᱷᱟᱭᱤᱰ ᱟᱠᱟᱱᱟ, ᱦᱟᱹᱴᱤᱧ ᱟᱠᱟᱱᱟ ᱵᱚᱱ᱾ ᱟᱨ ᱦᱟᱱᱛᱮ ᱨᱮ ᱟᱹᱠᱤᱱ ᱠᱤᱱ ᱠᱟᱹᱢᱤ ᱦᱟᱛᱟᱲᱮᱜᱼᱟ, ᱟᱵᱚ ᱱᱚᱛᱮ ᱨᱮ᱾ ᱮᱱᱮ ᱮᱱᱮ ᱠᱤᱱ ᱛᱩᱫ ᱜᱚᱫ ᱠᱟᱜ ᱟᱭᱳ ᱛᱟᱹᱠᱤᱱ᱾ ᱚᱸᱰᱮ ᱧᱮᱞᱚᱜ ᱠᱟᱱᱟ ᱚᱱᱮ᱾ ᱪᱮᱦᱨᱟ ᱜᱮᱭᱟ᱾ ᱚᱱᱟ ᱥᱟᱶᱛᱮ ᱱᱤᱛᱚᱜ ᱦᱮᱡ ᱛᱚᱨᱟ ᱱᱟᱣᱟᱱᱤᱡ ᱢᱮᱰᱟᱢ ᱛᱟᱵᱚᱱ ᱟᱬᱜᱚ ᱟᱠᱟᱱᱟ᱾ ᱵᱟᱭ ᱧᱮᱞ ᱢᱮᱱᱟᱜᱼᱟ, ᱪᱮᱫ ᱞᱮᱠᱟᱭ ᱠᱚᱭᱚᱜ ᱟᱠᱟᱫ᱾ ᱦᱮᱸ ᱪᱮ ᱢᱟᱹᱭ? ᱜᱟᱱᱚᱜ ᱠᱟᱱᱟ ᱪᱮ ᱵᱟᱝ? ᱚᱱᱟ ᱛᱩᱫ ᱠᱟᱜ ᱢᱮ ᱛᱟᱢ᱾ ᱪᱮᱛᱟᱱ ᱨᱮ ᱛᱩᱫ ᱠᱟᱜ ᱢᱮ, ᱯᱩᱸᱰᱟᱜ ᱦᱚᱨᱚᱜ ᱢᱮ᱾ ᱫᱚᱛᱚ ᱛᱟᱢ ᱛᱩᱫ ᱠᱟᱜ ᱢᱮ᱾ ᱯᱩᱸᱰ ᱫᱚᱛᱚ ᱫᱚ ᱦᱚᱨᱚᱜ ᱠᱟᱜ ᱢᱮᱜᱮ᱾ ᱚᱱᱟ ᱫᱚ ᱥᱮᱢᱤ ᱡᱮᱢ ᱦᱚᱨᱚᱜ᱾ ᱛᱤᱱᱟᱹᱜ ᱩᱥᱩᱞ ᱩᱥᱩᱞᱟ, ᱛᱩᱞ ᱧᱚᱜ ᱢᱮᱥᱮ, ᱚᱱᱟ ᱫᱚ ᱪᱮᱦᱨᱟ ᱜᱮᱭᱟ ᱱᱚᱰᱮᱱᱟᱜ ᱫᱚ᱾ ᱚᱱᱟ ᱫᱚ ᱥᱮᱢᱤ ᱡᱮᱢ ᱦᱚᱨᱚᱜ ᱟᱠᱟᱫ, ᱥᱮᱢᱤ᱾ ᱠᱮᱴᱮᱡ ᱦᱚᱸ ᱠᱮᱴᱮᱡ ᱜᱮᱭᱟ ᱟᱨ ᱩᱥᱩᱞ ᱦᱚᱸ ᱩᱥᱩᱞ ᱜᱮᱭᱟ᱾ ᱟᱵᱚ ᱦᱚᱸᱵᱚᱱ ᱛᱩᱫᱟ ᱟᱫᱚ᱾ ᱵᱤᱴᱤ ᱵᱚᱱ ᱵᱷᱩᱞᱟᱹᱣ ᱦᱚᱪᱚᱭᱟ᱾ ᱦᱳᱭ ᱢᱟᱹᱭ, ᱟᱢ ᱵᱷᱩᱞᱟᱹᱣ ᱮᱢ, ᱦᱳᱭ᱾ ᱟᱨ ᱦᱩᱰᱤᱧ ᱵᱟᱹᱵᱩ ᱛᱟᱹᱠᱤᱱ ᱫᱚ ᱱᱟᱦᱟᱜ ᱩᱱᱠᱤᱱ ᱫᱚ ᱟᱨ ᱢᱤᱫ ᱴᱷᱮᱱ ᱠᱤᱱ ᱪᱟᱞᱟᱣ ᱠᱟᱱᱟ᱾ ᱚᱸᱰᱮ ᱠᱷᱚᱱ ᱛᱚᱞᱟ ᱛᱟᱵᱚᱱ ᱵᱟᱭ ᱦᱩᱭ ᱫᱷᱟᱨᱟᱜ ᱠᱟᱱᱟ ᱢᱤᱫ ᱴᱷᱮᱱ᱾ ᱟᱫᱚ ᱚᱱᱟ ᱵᱟᱠᱷᱨᱟ ᱜᱮ ᱱᱟᱦᱟᱜ ᱩᱱᱠᱤᱱ ᱫᱚ ᱛᱩᱫ ᱠᱤᱱ ᱪᱟᱞᱟᱣ ᱠᱟᱱᱟ ᱦᱚᱯᱚᱱ ᱟᱭᱳ ᱛᱟᱠᱚᱣᱟᱜ᱾ ᱩᱱᱠᱩ ᱵᱚ ᱩᱫᱷᱟᱹᱨ ᱧᱚᱜ ᱠᱚᱣᱟ, ᱟᱠᱚᱣᱟᱜ ᱰᱷᱮᱨᱚᱜ ᱠᱟᱱᱟ᱾ ᱟᱫᱚ ᱩᱱᱠᱩ ᱴᱷᱮᱱ ᱠᱷᱚᱱ ᱟᱵᱚ ᱵᱚᱱ ᱤᱫᱤ, ᱛᱚᱞᱟ ᱠᱤᱱ ᱛᱩᱫ ᱟᱹᱜᱩᱭᱟ ᱟᱨ ᱩᱱᱠᱩ ᱦᱚᱯᱚᱱ ᱟᱭᱳ ᱛᱟᱠᱚ ᱦᱚᱸ ᱱᱟᱦᱟᱜ ᱵᱚᱱ ᱜᱚᱲᱚ ᱟᱠᱚᱣᱟ ᱯᱟᱹᱨᱤ ᱯᱟᱹᱨᱤ᱾ ᱟᱨ ᱟᱵᱚᱣᱟᱜ ᱦᱚᱸ ᱦᱩᱭᱩᱜ ᱜᱮᱫᱚ᱾ ᱟᱫᱚ ᱢᱤᱫ ᱴᱷᱮᱫᱟᱜ ᱫᱚ ᱫᱟᱜ ᱛᱮ ᱟᱹᱛᱩ ᱟᱠᱟᱱᱟ, ᱟᱫᱚ ᱚᱱᱟ ᱵᱟᱠᱷᱨᱟ ᱛᱮᱫᱚ ᱟᱨ ᱫᱷᱟᱣ ᱵᱚᱱ ᱛᱚᱲᱟ ᱞᱟᱫ ᱜᱮᱭᱟ᱾ ᱟᱨ ᱚᱱᱟ ᱢᱟ ᱱᱟᱦᱟᱜ ᱛᱟᱺᱜᱤ ᱛᱟᱺᱜᱤ ᱛᱮ ᱟᱹᱰᱤ ᱞᱮᱴ ᱜᱚᱫᱚᱜᱼᱟ᱾ ᱚᱱᱟ ᱤᱫᱤ ᱛᱮ ᱩᱫᱷᱟᱹᱨ ᱜᱮᱵᱚᱱ ᱩᱫᱷᱟᱹᱨᱮᱫ ᱠᱚᱣᱟ ᱟᱨ ᱠᱟᱹᱢᱤ ᱜᱚᱲᱚ ᱟᱠᱚᱣᱟ ᱱᱟᱦᱟᱜ ᱵᱚᱱ᱾ ᱮᱱᱮ ᱤᱱᱟᱹ ᱩᱥᱩᱞ ᱩᱥᱩᱞᱟᱜ ᱠᱟᱱᱟ, ᱱᱚᱰᱮᱱᱟᱜ ᱫᱚ ᱴᱷᱤᱠ ᱴᱷᱟᱠ ᱜᱮᱭᱟ᱾ ᱟᱨ ᱱᱚᱛᱮᱱᱟᱜ ᱫᱚ ᱱᱟᱦᱟᱜ ᱠᱤᱪᱷᱤ ᱯᱷᱮᱰ ᱧᱚᱜ ᱜᱮᱭᱟ, ᱟᱨ ᱵᱟᱠᱷᱟᱱ ᱱᱚᱣᱟ ᱫᱚ ᱛᱟᱵᱚᱱ ᱯᱩᱨᱟᱹ ᱪᱮᱦᱨᱟ ᱜᱮᱭᱟ ᱛᱚᱲᱟ ᱠᱚᱫᱚ᱾ ᱚᱱᱮ ᱛᱚᱨᱟ ᱵᱤᱴᱤ ᱛᱩᱞ ᱟᱠᱟᱫᱼᱟᱭ, ᱚᱱᱮ ᱩᱱᱟᱹᱜ ᱩᱥᱩᱞ ᱩᱥᱩᱞ ᱛᱚᱲᱟ ᱛᱟᱵᱚᱱ᱾ ᱦᱮᱸ, ᱴᱷᱤᱠ ᱜᱮᱭᱟ᱾ A few moments later. ᱛᱚᱵᱮ ᱢᱤᱫᱴᱟᱝ ᱵᱟᱹᱫᱽ ᱦᱩᱭᱩᱜ ᱵᱟᱠᱷᱨᱟ ᱫᱚ ᱱᱟᱦᱟᱜ ᱵᱚᱱ ᱛᱩᱫ ᱜᱚᱫ ᱠᱮᱜᱼᱟ᱾ ᱚᱱᱮ ᱛᱟᱨᱟ ᱟᱨ ᱟᱫᱷᱟᱱ ᱫᱚ ᱱᱟᱦᱟᱜ ᱵᱚ ᱵᱤᱴᱤ ᱥᱟᱞᱟᱜ ᱞᱤᱧ ᱤᱫᱤ ᱦᱚᱴᱚ ᱠᱟᱫᱟ ᱛᱟᱵᱚᱱ᱾ ᱟᱨ ᱜᱟᱯᱟ ᱠᱷᱚᱱ ᱫᱚ ᱱᱟᱦᱟᱜ ᱟᱵᱚ ᱦᱚᱸ ᱨᱚᱦᱚᱭ ᱵᱚᱱ ᱥᱴᱟᱨᱴ ᱩᱛᱟᱹᱨᱟ᱾ ᱟᱨ ᱵᱟᱹᱵᱩ ᱦᱚᱸ ᱟᱹᱰᱤ ᱜᱷᱟᱹᱲᱤᱡ ᱫᱟᱜ ᱠᱚᱨᱮ ᱮᱱᱮᱡ ᱡᱚᱝ ᱥᱟᱱᱟᱭᱮ ᱠᱟᱱ ᱫᱚ, ᱟᱨ ᱫᱟᱜ ᱨᱮ ᱵᱟᱵᱚᱱ ᱟᱲᱟᱜ ᱞᱮᱠᱷᱟᱱ ᱩᱢᱩᱜ ᱠᱟᱱᱟᱭ᱾ ᱫᱟᱜ ᱨᱮᱢ ᱮᱱᱮᱡ ᱡᱚᱝᱟ? ᱦᱮᱸ᱾ ᱟᱪᱪᱷᱟ, ᱫᱮᱞᱟ ᱟᱵᱚ ᱫᱚ ᱰᱟᱦᱟᱨ ᱥᱮᱫ ᱵᱚᱱ ᱛᱟᱦᱮᱸ ᱦᱟᱛᱟᱲᱚᱜᱼᱟ᱾ ᱟᱨ ᱢᱤᱫ ᱵᱟᱨ ᱜᱟᱸᱰᱟ ᱜᱟᱱ ᱠᱤᱱ ᱛᱩᱫᱟ ᱟᱭᱳ ᱛᱟᱹᱠᱤᱱ, ᱟᱫᱚ ᱵᱚᱱ ᱪᱟᱞᱟᱜᱼᱟ ᱚᱲᱟᱜ ᱥᱮᱫ᱾ ᱫᱚᱛᱚ ᱠᱚ ᱛᱟᱢ ᱟᱹᱜᱩ ᱛᱚᱨᱟᱭ ᱢᱮ, ᱫᱚᱛᱚ ᱟᱹᱜᱩ ᱛᱚᱨᱟᱭ ᱢᱮ᱾ ᱦᱮᱸ? ᱟᱪᱪᱷᱟ, ᱴᱷᱤᱠ ᱜᱮᱭᱟ, ᱫᱮᱞᱟ ᱛᱚᱵᱮ ᱟᱵᱚ ᱫᱚ ᱦᱟᱸᱰᱮ ᱰᱟᱦᱟᱨ ᱵᱚᱱ ᱚᱰᱚᱠ ᱦᱟᱛᱟᱲᱚᱜᱼᱟ ᱚᱱᱟ ᱜᱟᱹᱰᱤ ᱴᱷᱮᱱ᱾ ᱫᱟᱜ ᱨᱮ ᱟᱬᱜᱚ ᱥᱟᱱᱟᱭᱮ ᱠᱟᱱᱟ ᱵᱟᱹᱵᱩ, ᱛᱚᱵᱮ ᱠᱷᱟᱱᱮ ᱮ ᱠᱟᱱᱟ᱾ ᱚᱱᱟ ᱠᱷᱟᱹᱛᱤᱨ ᱦᱟᱸᱜ ᱟᱵᱚ ᱫᱚ ᱜᱟᱹᱰᱤ ᱴᱷᱮᱱ ᱵᱚᱱ ᱚᱰᱚᱠᱚᱜ ᱠᱟᱱᱟ᱾ ᱪᱚᱞᱚ᱾ The next day. ᱛᱚ, ᱡᱚᱛᱚ ᱠᱚᱜᱮ ᱥᱟᱹᱜᱩᱱ ᱥᱮᱛᱟᱜ᱾ ᱟᱨ ᱚᱠᱛᱚ ᱦᱩᱭᱩᱜ ᱠᱟᱱᱟ 6ᱴᱟ 10᱾ ᱵᱟᱹᱫᱽ ᱥᱮᱫ ᱵᱚᱱ ᱦᱮᱡ ᱮᱱᱟ ᱟᱬᱜᱟᱛ ᱨᱮ᱾ ᱫᱷᱤᱱᱟᱹᱝ ᱢᱟ ᱥᱤᱛᱩᱝᱚᱜᱼᱟ, ᱚᱱᱟ ᱤᱫᱤ ᱛᱮ ᱱᱤᱛᱚᱜ ᱦᱚᱞᱟ ᱡᱟᱦᱟᱸ ᱵᱚᱱ ᱛᱩᱫ ᱟᱠᱟᱱᱟ ᱵᱚᱱ ᱨᱚᱦᱚᱭᱟ᱾ ᱱᱚᱜᱼᱚ ᱱᱚᱰᱮ ᱦᱚᱞᱟ ᱛᱚᱲᱟ ᱵᱚᱱ ᱟᱹᱜᱩ ᱦᱚᱴᱚ ᱠᱟᱜᱼᱟ᱾ ᱚᱠᱟ ᱪᱮᱛᱟᱱᱟᱜ ᱢᱟᱲᱟᱝ ᱞᱟᱝ ᱨᱚᱦᱚᱭᱟ᱾ ᱱᱚᱣᱟ ᱦᱚᱸ ᱞᱚᱥᱚᱫ ᱴᱷᱤᱠ ᱟᱠᱟᱱᱟ, ᱱᱚᱣᱟ ᱦᱚᱸ ᱱᱟᱜ᱾ ᱟᱫᱚ ᱱᱚᱜᱼᱚ ᱱᱚᱰᱮ ᱦᱚᱞᱟ ᱛᱚᱲᱟ ᱵᱚᱱ ᱟᱹᱜᱩ ᱦᱚᱴᱚ ᱠᱟᱜᱼᱟ, ᱚᱱᱟᱜᱮ ᱱᱤᱛᱚᱜ ᱫᱚᱵᱚᱱ ᱨᱚᱦᱚᱭᱟ᱾ ᱟᱨ ᱨᱚᱦᱚᱭ ᱫᱚ ᱱᱟᱜ ᱵᱟᱨ ᱦᱚᱲ ᱜᱮᱞᱤᱧ ᱦᱮᱡ ᱟᱠᱟᱱᱟ, ᱟᱭᱳ ᱟᱨ ᱤᱧ᱾ ᱫᱮᱞᱟ ᱛᱚᱵᱮ ᱡᱟᱹᱥᱛᱤ ᱵᱟᱵᱚᱱ ᱵᱤᱞᱚᱢᱟ ᱟᱨ ᱠᱟᱹᱢᱤ ᱵᱚᱱ ᱮᱦᱚᱵ ᱩᱛᱟᱹᱨᱟ᱾ ᱛᱤᱱᱟᱹᱜ ᱵᱚᱱ ᱫᱟᱲᱮᱭᱟᱜ ᱠᱟᱱᱟ ᱱᱤᱛᱚᱜ ᱱᱟᱜ 8:30 9ᱴᱟ ᱵᱷᱤᱛᱤᱨ ᱛᱮ᱾ ᱛᱮᱦᱮᱧᱟᱜ ᱨᱚᱦᱚᱭ ᱫᱚ ᱱᱟᱦᱟᱜ ᱛᱟᱵᱚᱱ ᱱᱮᱰᱮ ᱠᱷᱚᱱ ᱛᱟᱞᱟ ᱵᱟᱨᱟᱵᱟᱨᱤ ᱵᱚᱱ ᱥᱮᱴᱮᱨ ᱜᱚᱫ ᱠᱟᱜᱼᱟ᱾ ᱟᱨ ᱴᱟᱭᱤᱢ ᱦᱩᱭᱩᱜ ᱠᱟᱱᱟ ᱱᱤᱛᱚᱜ 8ᱴᱟ ᱦᱩᱭᱩᱜ ᱠᱟᱱᱟ᱾ ᱟᱨ ᱨᱚᱦᱚᱭ ᱠᱚᱢᱟᱧ ᱫᱮᱠᱷᱟᱣᱟᱫ ᱵᱚᱱᱟ ᱮᱱᱮ ᱤᱱᱟᱹᱜ᱾ ᱟᱨ ᱴᱟᱭᱤᱢ ᱦᱩᱭᱩᱜ ᱠᱟᱱᱟ, ᱱᱤᱛᱚᱜ 8 ᱵᱟᱡᱟᱜ ᱠᱟᱱᱟ᱾ ᱵᱤᱴᱤ ᱤᱫᱤ ᱥᱚᱢᱚᱭ ᱠᱚ ᱱᱟᱦᱟᱜ ᱦᱩᱭ ᱤᱫᱤᱜ ᱠᱟᱱᱟ᱾ ᱵᱤᱴᱤ 9 ᱵᱟᱡᱮ ᱠᱚᱛᱮ ᱩᱱᱤ ᱚᱰᱚᱠᱚᱜ ᱠᱟᱱᱟ ᱥᱠᱩᱞ, ᱮᱱᱠᱷᱟᱱ ᱟᱵᱚ ᱱᱚᱰᱮ ᱠᱷᱚᱱ ᱪᱟᱞᱟᱣ ᱛᱮ ᱚᱲᱟᱜ ᱴᱟᱭᱤᱢ ᱞᱟᱜᱟᱜ ᱜᱮᱭᱟ ᱤᱱᱟᱹᱜ᱾ ᱟᱨ ᱚᱱᱮ ᱛᱟᱞᱟ ᱵᱟᱨᱟᱵᱟᱨᱤ ᱵᱚᱱ ᱨᱚᱦᱚᱭ ᱟᱠᱟᱫᱼᱟ᱾ ᱛᱮᱦᱮᱧ ᱫᱚ ᱱᱟᱦᱟᱜ ᱱᱤᱛᱚᱜ ᱵᱟᱠᱷᱨᱟ ᱱᱟᱦᱟᱜ ᱤᱱᱟᱹᱜ ᱜᱮᱵᱚᱱ ᱨᱚᱦᱚᱭᱮᱫᱼᱟ᱾ ᱛᱟᱨᱯᱚᱨᱮ ᱱᱤᱛᱚᱜ ᱜᱮᱵᱚᱱ ᱮᱰᱤᱴᱤᱝ ᱛᱚᱨᱟ ᱠᱟᱜᱼᱟ, ᱚᱱᱛᱮ ᱛᱟᱨᱟ ᱜᱮ ᱵᱤᱴᱤ ᱤᱫᱤ ᱛᱚᱨᱟ ᱜᱮ ᱟᱯᱞᱳᱰ ᱛᱚᱨᱟ ᱠᱟᱜᱼᱟ ᱵᱚᱱ᱾ ᱚᱱᱛᱮ ᱠᱷᱚᱱ ᱟᱨᱦᱚᱸ ᱨᱩᱣᱟᱹᱲ ᱠᱟᱛᱮᱫ ᱟᱨ ᱫᱚᱦᱲᱟ ᱦᱮᱡ ᱦᱩᱭᱩᱜᱼᱟ᱾ ᱛᱮᱦᱮᱧ ᱚᱱᱟ ᱢᱤᱫᱴᱟᱝ ᱪᱮᱛᱟᱱᱟᱜ ᱫᱚᱵᱚᱱ ᱠᱚᱢᱯᱞᱤᱴ ᱠᱟᱜᱼᱟ, ᱵᱟᱹᱠᱤ ᱛᱟᱦᱮᱱᱟ ᱞᱟᱛᱟᱨᱟᱜ ᱱᱟᱦᱟᱜ, ᱞᱟᱛᱟᱨᱟᱜ ᱢᱤᱫᱴᱤᱡ ᱵᱟᱹᱠᱤ ᱛᱟᱦᱮᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱱᱚᱜᱼᱚ ᱱᱚᱝᱠᱟᱱᱟᱜ ᱠᱟᱹᱢᱤ ᱠᱚᱵᱚᱱ ᱮᱦᱚᱵ ᱠᱮᱜᱼᱟ ᱱᱤᱛᱚᱜ᱾ ᱥᱚᱢᱚᱭ ᱠᱚᱦᱚᱸ, ᱚᱠᱛᱚ ᱠᱚᱦᱚᱸ ᱱᱟᱦᱟᱜ ᱛᱟᱵᱚᱱ ᱠᱤᱪᱷᱤ ᱦᱟᱱᱛᱮ ᱱᱟᱛᱮ ᱧᱚᱜᱚᱜᱼᱟ᱾ ᱱᱚᱣᱟ ᱵᱞᱚᱜ ᱫᱚ ᱱᱤᱝᱠᱟᱹ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾